ᱜᱚᱢᱠᱮ, ᱡᱟᱦᱟᱸ ᱨᱟᱢ ᱱᱚᱵᱚᱢᱤ ᱨᱮ ᱱᱟᱦᱟᱜ ᱟᱵᱚᱨᱮᱱ ᱥᱟᱱᱛᱟᱲ ᱵᱤᱨᱟᱹᱫ ᱨᱮᱱ ᱠᱩᱲᱤ ᱠᱚ, ᱮᱱᱮᱡ ᱠᱩᱲᱤ ᱠᱚ ᱵᱟᱹᱨᱯᱟᱫᱟ ᱨᱮ ᱮᱱᱮᱡ ᱠᱚ ᱪᱟᱞᱟᱣ ᱞᱮᱱᱟ, ᱡᱟᱹᱢᱤᱨᱰᱤᱦᱟᱹ ᱟᱹᱛᱩ ᱨᱮᱱ, ᱩᱱᱠᱩ ᱫᱚ ᱥᱟᱹᱨᱤᱜᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱟᱥᱮᱠᱟ ᱨᱮᱜᱮ ᱢᱟᱹᱡᱷᱤ ᱵᱟᱵᱟ ᱫᱚᱭ ᱥᱟᱵ ᱫᱩᱲᱩᱵ ᱞᱮᱫᱮᱭᱟ, ᱪᱮ ᱢᱟᱹᱡᱷᱤ ᱵᱟᱵᱟ ᱜᱮ ᱟᱥᱮᱠᱟ ᱛᱮᱫᱚᱭ ᱦᱮᱡ ᱞᱮᱱᱟ ᱥᱚᱨᱚᱬᱚᱜ ᱞᱟᱹᱜᱤᱫ? ᱱᱚᱣᱟ ᱠᱟᱛᱷᱟ ᱠᱟᱹᱴᱤᱡ ᱯᱮ ᱞᱟᱹᱭ ᱧᱚᱜ᱾ ᱥᱟᱨᱦᱟᱣ ᱜᱮ᱾ ᱱᱚᱣᱟ ᱧᱮᱞᱚᱜᱚᱜ ᱠᱟᱱᱟ ᱥᱟᱹᱨᱤᱜᱮ ᱥᱳᱥᱟᱞ ᱢᱤᱰᱤᱭᱟ ᱨᱮ, ᱢᱤᱫᱴᱟᱝ ᱥᱳᱥᱟᱞ ᱢᱤᱰᱤᱭᱟ ᱨᱮ, ᱚᱱᱟ ᱫᱚ ᱵᱤᱨ ᱵᱟᱦᱟ ᱰᱤᱡᱤᱴᱟᱞ ᱪᱮᱱᱮᱞ, ᱥᱩᱵᱨᱚᱛ ᱵᱟᱹᱵᱩ ᱛᱟᱹᱠᱤᱱ ᱡᱟᱦᱟᱸ ᱠᱤᱱ ᱩᱫᱮᱞᱮᱫ ᱫᱚ, ᱚᱱᱟ ᱥᱳᱥᱟᱞ ᱢᱤᱰᱤᱭᱟ ᱨᱮ ᱧᱮᱞ ᱞᱮᱱᱟ, ᱩᱱᱤ ᱟᱡ ᱜᱮ ᱠᱩᱠᱞᱤ ᱟᱠᱟᱫᱼᱟᱭ ᱡᱮ ᱵᱟᱝ ᱱᱚᱣᱟᱭ ᱞᱟᱹᱭ ᱟᱠᱟᱫ ᱫᱚ ᱡᱮ ᱡᱟᱹᱢᱤᱨᱰᱤᱦᱟᱹ ᱢᱟᱹᱡᱷᱤ ᱵᱟᱵᱟ ᱫᱚ ᱟᱥᱮᱠᱟ ᱪᱟᱞᱟᱣ ᱠᱟᱛᱮ ᱩᱱᱤ ᱥᱟᱵ ᱫᱩᱲᱩᱵ ᱠᱮᱫᱮᱭᱟᱭ ᱟᱨᱮ ᱵᱤᱪᱟᱹᱨ ᱠᱮᱫᱮᱭᱟ ᱠᱤ ᱪᱮᱫᱟᱜ ᱟᱢ ᱨᱟᱢ ᱱᱚᱵᱚᱢᱤ ᱨᱮ ᱵᱟᱵᱽᱲᱮ ᱠᱚᱣᱟᱜ ᱮᱱᱮᱡ, ᱢᱟᱱᱮ ᱯᱟᱨᱟᱵᱽ ᱨᱮ ᱟᱢ ᱵᱟᱹᱨᱯᱟᱫᱟ ᱨᱮ ᱮᱱᱮᱡ ᱦᱚᱪᱚ ᱠᱮᱫ ᱠᱚᱣᱟ ᱟᱢᱨᱮᱱ ᱯᱨᱚᱡᱟ ᱠᱚ, ᱡᱮ ᱟᱥᱮᱠᱟ ᱜᱮ ᱪᱟᱞᱟᱣ ᱠᱟᱛᱮ ᱢᱟᱹᱡᱷᱤ ᱚᱸᱰᱮ ᱥᱟᱵ ᱫᱩᱲᱩᱵ ᱠᱮᱫᱮᱭᱟᱭ, ᱚᱱᱠᱟᱭ ᱨᱚᱲ ᱟᱠᱟᱫᱼᱟ᱾ ᱤᱠᱷᱟᱹᱱ ᱱᱚᱣᱟ ᱫᱚ ᱵᱷᱤᱛᱛᱤᱦᱤᱱᱚᱜ ᱠᱟᱛᱷᱟ ᱠᱟᱱᱟ, ᱮᱲᱮ ᱠᱟᱛᱷᱟ ᱠᱟᱱᱟ᱾ ᱦᱩᱭᱛᱚ ᱵᱟᱝ ᱫᱚ ᱟᱡᱟᱜ ᱪᱮᱱᱮᱞ ᱵᱟᱲᱦᱟᱣ ᱞᱟᱹᱜᱤᱫ ᱪᱮ ᱚᱠᱚᱭ ᱠᱚ ᱯᱨᱮᱥᱚᱨ ᱟᱠᱟᱫᱮᱭᱟ ᱟᱥᱮᱠᱟ ᱵᱚᱫᱱᱟᱢ ᱞᱟᱹᱜᱤᱫ ᱛᱮ ᱱᱚᱝᱠᱟᱱ ᱠᱟᱛᱷᱟᱭ ᱨᱚᱲ ᱟᱠᱟᱫᱼᱟ᱾ ᱟᱨ ᱟᱥᱮᱠᱟ ᱵᱟᱞᱟ ᱫᱚ ᱚᱠᱚᱭ ᱦᱚᱸ ᱵᱟᱭ ᱤᱱᱴᱟᱨᱵᱷᱤᱭᱩ ᱟᱠᱟᱫ ᱠᱚᱣᱟ, ᱪᱮ ᱵᱨᱟᱧᱪ ᱟᱥᱮᱠᱟ ᱦᱚᱸ ᱵᱟᱭ ᱤᱱᱴᱟᱨᱵᱷᱤᱭᱩ ᱟᱠᱟᱫᱮᱭᱟ᱾ ᱟᱡᱟᱜ ᱢᱚᱱᱢᱩᱠᱷᱤ ᱢᱚᱱ ᱜᱚᱲᱦᱚᱱ ᱠᱟᱛᱷᱟ ᱠᱟᱱᱟ ᱱᱚᱣᱟ ᱫᱚ, ᱡᱮ ᱟᱥᱮᱠᱟ ᱫᱚ ᱚᱸᱰᱮᱱᱤᱡ ᱢᱟᱹᱡᱷᱤ ᱵᱟᱵᱟ ᱫᱚ ᱵᱟᱭ ᱥᱟᱵ ᱫᱩᱲᱩᱵ ᱟᱠᱟᱫᱮᱭᱟ᱾ ᱡᱟᱹᱢᱤᱨᱰᱤᱦᱟᱹ ᱨᱤᱱᱤᱡ ᱢᱟᱹᱡᱷᱤ ᱵᱟᱵᱟ ᱫᱚ ᱵᱨᱟᱧᱪ ᱜᱚᱵᱚᱨᱫᱷᱚᱱ ᱥᱚᱲ ᱵᱨᱟᱧᱪ ᱟᱥᱮᱠᱟ ᱛᱮ ᱦᱮᱡ ᱠᱟᱛᱮ ᱟᱡ ᱛᱮᱫ ᱛᱮ ᱤᱠᱟᱹᱭ ᱠᱚᱭᱮᱱᱟ ᱡᱮ ᱵᱟᱝ ᱟᱡ ᱮ ᱵᱟᱲᱟᱭ ᱧᱟᱢ ᱠᱮᱜᱼᱟ ᱡᱮ ᱵᱟᱝ ᱥᱟᱹᱨᱤᱜᱮ ᱟᱞᱮ ᱞᱮ ᱠᱟᱹᱭ ᱟᱠᱟᱜᱼᱟ ᱱᱚᱣᱟ ᱨᱟᱢ ᱱᱚᱵᱚᱢᱤ ᱨᱮ ᱟᱨᱮᱥᱮᱥ ᱠᱚᱣᱟᱜ ᱮᱱᱮᱡ ᱥᱮᱨᱮᱧ ᱨᱮ ᱵᱟᱝᱠᱷᱟᱱ ᱦᱤᱱᱫᱩ ᱠᱚᱣᱟᱜ ᱯᱟᱨᱟᱵᱽ ᱨᱮ ᱟᱞᱮ ᱞᱮ ᱮᱱᱮᱡ ᱟᱠᱟᱱᱟ, ᱚᱱᱟ ᱫᱚᱞᱮ ᱠᱟᱹᱭ ᱟᱠᱟᱜᱼᱟ᱾ ᱱᱚᱣᱟ ᱠᱟᱹᱭ ᱟᱠᱟᱱᱟ ᱢᱟᱱᱮ ᱫᱚ ᱫᱮᱞᱟ ᱡᱟᱦᱟᱸ ᱨᱮᱜᱮ ᱟᱵᱚᱣᱟᱜ ᱱᱚᱣᱟ ᱠᱟᱹᱭ ᱨᱮᱱᱟᱜ ᱫᱚᱵᱚᱱ ᱯᱟᱨᱟᱝᱜᱚᱛᱚᱜᱼᱟ, ᱫᱮᱞᱟ ᱵᱚᱱ ᱵᱨᱟᱧᱪ ᱟᱥᱮᱠᱟ ᱜᱚᱵᱚᱨᱫᱷᱚᱱ ᱵᱚᱱ ᱪᱟᱞᱟᱜᱼᱟ, ᱨᱟᱭᱨᱚᱝᱯᱩᱨ ᱦᱮᱰ ᱚᱯᱷᱤᱥ ᱢᱟ ᱥᱟᱺᱜᱤᱧ ᱜᱮᱭᱟ, ᱱᱚᱰᱮ ᱪᱟᱞᱟᱣ ᱠᱟᱛᱮ ᱜᱮ ᱟᱵᱚ ᱤᱠᱟᱹ ᱵᱚᱱ ᱠᱚᱭ ᱡᱚᱝᱟ᱾ ᱟᱫᱚ ᱚᱱᱟ ᱤᱫᱤ ᱚᱱᱠᱟ ᱜᱮ ᱚᱱᱟᱭ ᱩᱭᱦᱟᱹᱨ ᱠᱮᱫ ᱛᱮ ᱚᱸᱰᱮᱱᱤᱡ ᱵᱨᱟᱧᱪ ᱟᱥᱮᱠᱟ, ᱥᱚᱨᱤ, ᱚᱱᱟ ᱡᱟᱹᱢᱤᱨᱰᱤᱦᱟᱹ ᱢᱟᱹᱡᱷᱤ ᱵᱟᱵᱟ ᱡᱟᱦᱚ ᱤᱠᱟᱹᱭ ᱠᱚᱭᱮᱱᱟ᱾ ᱟᱫᱚ ᱦᱮᱰ ᱚᱯᱷᱤᱥ ᱪᱟᱞᱟᱣ ᱠᱟᱛᱮ ᱚᱱᱟ ᱤᱠᱟᱹ ᱛᱟᱭ ᱛᱤᱱᱟᱹᱜ ᱥᱟᱹᱨᱤ ᱛᱤᱱᱟᱹᱜ ᱠᱷᱟᱹᱞᱤ, ᱚᱱᱟ ᱵᱟᱲᱟᱭ ᱧᱟᱢ ᱞᱟᱹᱜᱤᱫ ᱛᱮ ᱟᱡᱟᱜ ᱟᱹᱛᱩ ᱫᱤᱥᱚᱢ ᱜᱮ, ᱟᱡᱟᱜ ᱟᱹᱛᱩ ᱜᱮ ᱪᱟᱞᱟᱣ ᱮᱱᱟᱭ, ᱟᱹᱛᱩ ᱟᱠᱷᱲᱟ ᱜᱮ ᱢᱟᱹᱡᱷᱤ ᱵᱟᱵᱟ ᱥᱟᱞᱟᱜ ᱜᱟᱞᱢᱟᱨᱟᱣ ᱥᱟᱶᱛᱮ ᱟᱹᱛᱩ ᱨᱤᱱ ᱯᱚᱨᱡᱟ ᱠᱚ, ᱠᱚᱲᱟ ᱠᱩᱲᱤ ᱥᱟᱱᱟᱢ ᱠᱚ ᱡᱟᱣᱨᱟ ᱞᱮᱱᱟ, ᱩᱱᱠᱩ ᱛᱟᱞᱟᱛᱮ ᱜᱟᱯᱟᱞᱢᱟᱨᱟᱣ ᱦᱩᱭᱱᱟ᱾ ᱟᱨ ᱚᱸᱰᱮ ᱦᱮᱰ ᱚᱯᱷᱤᱥ ᱥᱟᱢᱟᱝ ᱨᱮᱦᱚᱸ ᱤᱠᱟᱹᱭ ᱠᱚᱭᱮᱱᱟ ᱡᱮ ᱵᱟᱝ, ᱥᱟᱹᱨᱤᱜᱮ ᱱᱚᱣᱟ ᱫᱚᱞᱮ ᱜᱟᱹᱞᱛᱤ ᱟᱠᱟᱫ ᱜᱮᱭᱟ, ᱱᱚᱝᱠᱟ ᱫᱚ ᱟᱫᱚ ᱵᱟᱞᱮ ᱜᱟᱹᱞᱛᱤᱭᱟ᱾ ᱟᱨ ᱥᱟᱱᱟᱢ ᱠᱚ ᱟᱛᱮ ᱵᱚᱱ ᱪᱷᱩᱴᱟᱹᱜᱼᱟ, ᱡᱚᱛᱚ ᱦᱚᱲ ᱵᱚᱱ ᱮᱣᱟᱨᱱᱮᱥ ᱠᱚᱣᱟ, ᱛᱟᱠᱤ ᱱᱚᱝᱠᱟ ᱫᱚ ᱟᱫᱚ ᱦᱤᱱᱫᱩ ᱫᱷᱚᱨᱚᱢ ᱨᱮᱭᱟᱜ ᱮᱱᱮᱡ ᱫᱚ ᱪᱮ ᱰᱟᱸᱰᱮ ᱜᱷᱟᱴᱮ ᱫᱚ ᱵᱟᱡᱟᱨ ᱟᱡᱟᱨ ᱠᱚᱨᱮ ᱫᱚ ᱵᱟᱵᱚ ᱮᱱᱮᱡ ᱥᱮᱨᱮᱧᱟ ᱢᱮᱱᱛᱮ ᱢᱮᱱ ᱠᱮᱜᱼᱟᱭ᱾ ᱜᱚᱢᱠᱮ, ᱟᱨ ᱢᱤᱫᱴᱟᱝ ᱠᱟᱛᱷᱟ ᱵᱤᱱ ᱞᱟᱹᱭ ᱛᱟᱨᱟ ᱠᱟᱜᱼᱟ ᱡᱮ ᱵᱟᱝᱟ, ᱱᱚᱰᱮ ᱧᱮᱞᱚᱜᱚᱜ ᱠᱟᱱ ᱜᱮᱭᱟ, ᱛᱮᱦᱮᱧ ᱟᱵᱚ ᱡᱟᱦᱟᱸ ᱜᱮ ᱮᱴᱟᱜ ᱡᱟᱭᱜᱟ ᱠᱚᱨᱮ, ᱵᱟᱝ ᱮᱱᱮᱡ ᱞᱟᱹᱠᱛᱤ ᱡᱟᱭᱜᱟ ᱠᱚᱨᱮ ᱟᱵᱚᱨᱮᱱ ᱠᱚ ᱮᱱᱮᱡ ᱠᱟᱱᱟ, ᱩᱱᱠᱩ ᱠᱚ ᱤᱫᱤ ᱠᱟᱛᱮ ᱪᱮᱫ ᱠᱟᱛᱷᱟ ᱵᱤᱱ ᱫᱚᱦᱚ ᱛᱚᱨᱟ ᱧᱚᱜ ᱠᱟᱜᱼᱟ? ᱚᱱᱟ ᱫᱚ ᱱᱩᱠᱩ ᱡᱟᱹᱢᱤᱨᱰᱤᱦᱟᱹ ᱨᱮᱱ ᱜᱚᱢᱠᱮ ᱠᱚ, ᱜᱚᱢᱠᱮ ᱮᱨᱟ ᱠᱚ ᱡᱟᱦᱟᱸ ᱞᱮᱠᱟ ᱠᱚ ᱥᱚᱢᱡᱷᱟᱹᱣ ᱮᱱᱟ ᱠᱚ, ᱵᱩᱡᱷᱟᱹᱣ ᱮᱱᱟ ᱠᱚ, ᱚᱱᱠᱟ ᱜᱮ ᱵᱩᱡᱷᱟᱹᱣ ᱞᱟᱹᱠᱛᱤ ᱠᱟᱱᱟ᱾ ᱟᱵᱚᱣᱟᱜ ᱮᱱᱮᱡ ᱥᱮᱨᱮᱧ ᱫᱚ, ᱟᱵᱚᱣᱟᱜ ᱞᱟᱭᱼᱞᱟᱠᱪᱟᱨ ᱫᱚ ᱵᱚᱸᱜᱟ ᱵᱩᱨᱩ ᱛᱩᱞᱩᱡ ᱠᱚ ᱨᱮᱭᱟᱜ ᱠᱟᱱᱟ, ᱥᱟᱶᱛᱟ ᱛᱩᱞᱩᱡ ᱨᱮᱭᱟᱜ ᱠᱟᱱᱟ, ᱞᱟᱠᱪᱟᱨ ᱛᱩᱞᱩᱡ ᱨᱮᱭᱟᱜ ᱠᱟᱱᱟ, ᱟᱨ ᱫᱷᱚᱨᱚᱢ ᱨᱮᱭᱟᱜ ᱠᱟᱱᱟ᱾ ᱚᱱᱟ ᱫᱚ ᱵᱟᱝ ᱟᱹᱲᱤ ᱰᱷᱟᱹᱲᱤ ᱜᱮ ᱟᱹᱰᱤ ᱱᱟᱯᱟᱭᱟ, ᱵᱟᱝ ᱟᱹᱲᱤ ᱰᱷᱟᱹᱲᱤ ᱜᱮ ᱵᱮᱥᱟ᱾ ᱡᱩᱫᱤ ᱟᱵᱚᱛᱮ ᱟᱵᱚᱣᱟᱜ ᱮᱱᱮᱡ ᱥᱮᱨᱮᱧ ᱞᱟᱭᱼᱞᱟᱠᱪᱟᱨ ᱵᱚᱱ ᱟᱹᱲᱤ ᱰᱷᱟᱹᱲᱤᱭᱟ, ᱮᱱᱠᱷᱟᱱ ᱟᱵᱚ ᱛᱮᱜᱮ ᱟᱵᱚᱣᱟᱜ ᱫᱷᱚᱨᱚᱢ ᱠᱚᱨᱚᱢ ᱱᱮᱭᱟᱢ ᱱᱮᱢᱟᱪᱟᱨ ᱡᱟᱸᱜᱟ ᱞᱟᱛᱟᱨ ᱛᱮᱵᱚᱱ ᱟᱹᱜᱩ ᱜᱤᱰᱤ ᱠᱟᱜ ᱠᱟᱱᱟ᱾ ᱚᱱᱟ ᱪᱤᱠᱟᱹ ᱜᱮ ᱟᱵᱚ ᱩᱪᱤᱛᱚᱜ ᱞᱟᱹᱠᱛᱤ ᱠᱟᱱᱟ ᱡᱮ ᱟᱹᱛᱷᱟᱹᱲᱤ ᱫᱚ ᱮᱱᱮᱡ ᱥᱮᱨᱮᱧ ᱫᱚ ᱵᱟᱵᱚᱱ ᱰᱟᱢ ᱰᱟᱦᱮᱢᱟ᱾ ᱜᱚᱢᱠᱮ, ᱟᱨ ᱢᱤᱫᱴᱟᱝ ᱥᱳᱥᱟᱞ ᱢᱤᱰᱤᱭᱟ ᱨᱮ ᱟᱨᱦᱚᱸ ᱚᱱᱠᱟ ᱜᱮ ᱧᱮᱞ ᱞᱮᱱᱟ ᱡᱮ ᱱᱚᱦᱟᱯᱚᱲᱟ ᱵᱨᱟᱧᱪ ᱟᱥᱮᱠᱟ ᱨᱮ ᱨᱟᱢ ᱱᱚᱵᱚᱢᱤ ᱠᱚ ᱢᱟᱱᱟᱣ ᱠᱮᱜᱼᱟ ᱢᱮᱱᱛᱮ ᱱᱚᱝᱠᱟ ᱦᱚᱸ ᱥᱳᱥᱟᱞ ᱢᱤᱰᱤᱭᱟ ᱨᱮ ᱧᱮᱞ ᱞᱮᱱᱟ᱾ ᱱᱚᱣᱟ ᱛᱤᱱᱟᱹᱜ ᱮᱲᱮ ᱪᱮ ᱥᱟᱹᱨᱤᱭᱟ? ᱱᱚᱣᱟ ᱦᱚᱸ ᱮᱴᱟᱜ ᱨᱮᱫᱚ ᱵᱟᱝᱜᱮ, ᱩᱱᱤ ᱥᱩᱵᱨᱚᱛ ᱵᱟᱹᱵᱩ ᱜᱮ ᱟᱡᱟᱜ ᱵᱤᱨ ᱵᱟᱦᱟ ᱰᱤᱡᱤᱴᱟᱞ ᱪᱮᱱᱮᱞ ᱨᱮ ᱱᱚᱣᱟ ᱮᱲᱮ ᱠᱟᱛᱷᱟᱭ ᱵᱷᱟᱭᱨᱟᱞᱮᱜᱼᱟ᱾ ᱱᱩᱭ ᱫᱚ ᱚᱠᱚᱭ ᱱᱚᱣᱟ ᱮᱲᱮ ᱠᱟᱛᱷᱟ ᱟᱥᱮᱠᱟ ᱵᱚᱫᱱᱟᱢ ᱞᱟᱹᱜᱤᱫ ᱯᱩᱭᱥᱟᱹ ᱠᱚ ᱮᱢᱟᱭ ᱠᱟᱱᱟ ᱪᱮ ᱪᱮᱫ ᱞᱟᱹᱜᱤᱫ ᱵᱟᱵᱟ, ᱪᱮᱫ ᱡᱟᱹᱛᱤ ᱫᱷᱚᱨᱚᱢ ᱫᱩᱞᱟᱹᱲ ᱛᱟᱭ ᱵᱟᱹᱱᱩᱜ ᱟᱹᱱᱤᱡ, ᱚᱱᱟ ᱵᱟᱭ ᱨᱚᱲᱚᱜᱚᱜ ᱠᱟᱱᱟ᱾ ᱚᱱᱟ ᱪᱤᱠᱟᱹ ᱟᱹᱛᱷᱟᱹᱲᱤ ᱡᱟᱦᱟᱱᱟᱜ ᱜᱮ ᱵᱷᱟᱵ ᱵᱟᱝ ᱠᱚᱨᱮ ᱪᱮ ᱯᱟᱜᱽᱞᱟ ᱥᱮᱛᱟ ᱠᱚ ᱜᱮᱨ ᱟᱠᱟᱫᱟ, ᱚᱱᱟ ᱫᱚ ᱱᱟᱦᱟᱜ ᱵᱟᱭ ᱵᱟᱲᱟᱭᱚᱜ ᱠᱟᱱᱟ᱾ ᱤᱠᱷᱟᱹᱱ ᱱᱚᱣᱟ ᱫᱚ ᱵᱟᱲᱟᱭ ᱛᱟᱦᱮᱱ ᱞᱟᱹᱠᱛᱤ ᱠᱟᱱᱟ, ᱱᱚᱣᱟ ᱯᱚᱲᱟ ᱵᱨᱟᱧᱪ ᱟᱥᱮᱠᱟ ᱫᱚ ᱚᱯᱷᱤᱥ ᱨᱮᱫᱚ ᱨᱟᱢ ᱱᱚᱵᱚᱢᱤ ᱫᱚ ᱵᱟᱭ ᱵᱚᱸᱜᱟ ᱟᱠᱟᱜᱼᱟ᱾ ᱡᱩᱫᱤ ᱵᱚᱸᱜᱟ ᱟᱠᱟᱜᱼᱟᱭ, ᱵᱷᱤᱡᱩᱣᱟᱞᱮ ᱮᱢᱚᱜ ᱢᱟ, ᱵᱟᱠᱷᱟᱱ ᱪᱮᱞᱮᱧᱡᱽ ᱢᱟᱭ ᱟᱡ, ᱚᱱᱟ ᱞᱮ ᱢᱮᱱᱮᱜᱼᱟ᱾ ᱤᱠᱷᱟᱹᱱ ᱰᱟᱸᱰᱮ ᱜᱷᱟᱴᱮ ᱚᱠᱚᱭ ᱚᱠᱟᱨᱮ ᱡᱩᱫᱤ ᱚᱱᱟ ᱠᱚᱨᱮ ᱠᱚ ᱵᱚᱸᱜᱟ ᱟᱠᱟᱜᱼᱟ, ᱚᱱᱟ ᱫᱚ ᱵᱟᱭ ᱨᱚᱲᱚᱜᱚᱜᱼᱟ ᱡᱮ ᱰᱟᱸᱰᱮ ᱜᱷᱟᱴᱮ ᱞᱟᱹᱜᱤᱫ ᱫᱚ ᱥᱮᱢᱞᱮᱫ ᱫᱚ ᱵᱟᱭ ᱫᱷᱚᱨᱟᱣ ᱟᱠᱟᱜᱼᱟ᱾ ᱢᱮᱱᱠᱷᱟᱱ ᱵᱨᱟᱧᱪ ᱟᱥᱮᱠᱟ ᱡᱩᱫᱤ ᱥᱟᱹᱨᱤᱜᱮ ᱟᱡ ᱚᱯᱷᱤᱥ ᱨᱮ ᱠᱟᱹᱢᱤ ᱟᱠᱟᱜᱼᱟᱭ, ᱵᱚᱸᱜᱟ ᱟᱠᱟᱜᱼᱟᱭ ᱨᱟᱢ ᱱᱚᱵᱚᱢᱤ, ᱮᱱᱠᱷᱟᱱ ᱫᱚ ᱟᱹᱰᱤ ᱩᱨᱤᱡ ᱥᱟᱡᱟᱭ ᱤᱫᱤᱭᱟ ᱦᱩᱱᱟᱹᱝᱚᱜ᱾ ᱤᱠᱷᱟᱹᱱ ᱦᱚᱞᱟ ᱜᱮ ᱟᱨᱦᱚᱸ ᱫᱚᱲᱦᱟ ᱩᱱᱠᱩ ᱥᱟᱞᱟᱜ, ᱱᱚᱣᱟ ᱯᱚᱲᱟ ᱨᱮᱱ ᱵᱨᱟᱧᱪ ᱟᱥᱮᱠᱟ ᱨᱮᱱ ᱠᱟᱹᱢᱤᱭᱟᱹ ᱠᱚ ᱥᱟᱞᱟᱜ ᱵᱩᱜᱤ ᱛᱚᱨᱟ ᱫᱩᱯᱲᱩᱵ ᱠᱟᱛᱮ ᱜᱟᱯᱟᱞᱢᱟᱨᱟᱣ ᱦᱩᱭᱱᱟ, ᱛᱩᱱᱠᱷᱤ ᱛᱚᱞᱟᱥ ᱦᱩᱭᱱᱟ, ᱟᱨ ᱥᱟᱭᱤᱰ ᱛᱮ ᱤᱱᱠᱩᱣᱟᱨᱤ ᱦᱚᱸ ᱦᱩᱭᱱᱟ᱾ ᱟᱵᱚᱨᱮᱱ ᱪᱮᱭᱟᱨᱢᱮᱱ ᱜᱚᱢᱠᱮ ᱛᱟᱹᱠᱤᱱ ᱦᱚᱸᱠᱤᱱ ᱪᱟᱞᱟᱣ, ᱥᱩᱨᱡᱚ ᱜᱚᱢᱠᱮ ᱛᱟᱹᱠᱤᱱ, ᱟᱨ ᱥᱟᱶᱛᱮ ᱤᱫᱤ ᱛᱚᱨᱟ ᱞᱮᱫ ᱠᱚᱣᱟ ᱚᱱᱠᱟ ᱜᱮ᱾ ᱤᱠᱷᱟᱹᱱ ᱚᱱᱟ ᱫᱚ ᱮᱲᱮ ᱠᱟᱛᱷᱟ ᱠᱟᱱᱟ, ᱚᱯᱷᱤᱥ ᱨᱮᱫᱚ, ᱵᱨᱟᱧᱪ ᱨᱮᱫᱚ ᱵᱟᱭ ᱵᱚᱸᱜᱟ ᱟᱠᱟᱱᱟ᱾ ᱟᱪᱪᱷᱟ ᱜᱚᱢᱠᱮ, ᱚᱱᱟ ᱡᱚᱛᱚ ᱮᱲᱮ ᱠᱟᱛᱷᱟ ᱠᱟᱱᱟ᱾ ᱜᱚᱢᱠᱮ, ᱟᱨ ᱢᱤᱫᱴᱟᱝ ᱠᱩᱞᱤ ᱛᱟᱦᱮᱱᱟ ᱛᱚᱞᱟᱥ ᱢᱤᱫᱴᱟᱝ ᱟᱹᱵᱤᱱ ᱴᱷᱮᱱ, ᱡᱮ ᱵᱟᱝᱟ ᱡᱟᱦᱟᱸ ᱜᱮ ᱥᱳᱥᱟᱞ ᱢᱤᱰᱤᱭᱟ ᱨᱮ ᱱᱤᱛᱚᱜ ᱪᱟᱹᱞᱩᱜ ᱠᱟᱱᱟ, ᱡᱟᱦᱟᱸ ᱛᱤᱱᱟᱹᱝ ᱜᱮ ᱵᱤᱨ ᱵᱟᱦᱟ ᱪᱷᱟᱰᱟ ᱠᱟᱛᱮ ᱟᱨᱦᱚᱸ ᱟᱭᱢᱟ ᱥᱳᱥᱟᱞ ᱢᱤᱰᱤᱭᱟ ᱪᱟᱹᱞᱩᱜ ᱠᱟᱱᱟ ᱟᱵᱚ ᱥᱚᱢᱟᱡᱽ ᱨᱮᱱᱟᱝ, ᱟᱵᱚ ᱥᱟᱱᱛᱟᱲ ᱵᱤᱨᱳᱫᱷ ᱨᱮᱱᱟᱝ᱾ ᱟᱪᱪᱷᱟ, ᱡᱟᱦᱟᱸ ᱡᱮ ᱚᱠᱟ ᱞᱮᱠᱟᱱ ᱠᱚᱣᱟᱜ ᱠᱷᱟᱱ ᱫᱚ ᱪᱟᱹᱞᱩ ᱜᱟᱱᱚᱜᱼᱟ ᱦᱩᱱᱟᱹᱝ, ᱟᱨ ᱚᱠᱟ ᱞᱮᱠᱟᱱ ᱠᱷᱟᱱ ᱫᱚ ᱵᱟᱭ ᱜᱟᱱᱚᱜᱼᱟ, ᱱᱚᱣᱟ ᱤᱫᱤ ᱠᱟᱛᱮ ᱱᱟᱥᱮᱱᱟᱜ ᱠᱟᱛᱷᱟ ᱵᱤᱱ ᱫᱚᱦᱚᱭᱟ, ᱡᱟᱦᱟᱸ ᱞᱮᱠᱟ ᱪᱮ ᱟᱵᱚᱣᱟᱜ ᱥᱚᱢᱟᱡᱽ ᱟᱞᱚ ᱵᱚᱫᱱᱟᱢᱚᱜ ᱢᱟ, ᱚᱱᱠᱟᱱ ᱠᱟᱛᱷᱟ ᱟᱨ ᱫᱤᱥᱚᱢ ᱦᱚᱲ ᱠᱚ ᱡᱟᱦᱟᱸ ᱜᱮ ᱥᱳᱥᱟᱞ ᱢᱤᱰᱤᱭᱟ ᱠᱚ ᱪᱟᱹᱞᱩᱭᱟ, ᱩᱱᱠᱩ ᱵᱤᱱ ᱞᱟᱹᱭ ᱟᱠᱚᱣᱟ᱾ ᱥᱳᱥᱟᱞ ᱢᱤᱰᱤᱭᱟ ᱨᱤᱱ ᱟᱹᱫᱤᱢ ᱠᱚ, ᱢᱟᱱᱮ ᱟᱵᱚᱨᱤᱱ ᱥᱳᱥᱟᱞ ᱢᱤᱰᱤᱭᱟ ᱨᱤᱱ ᱜᱟᱛᱟᱠ ᱨᱤᱱ ᱜᱚᱢᱠᱮ ᱠᱚᱴᱷᱮᱱ ᱱᱚᱣᱟ ᱜᱮ ᱱᱮᱦᱚᱨ ᱛᱟᱦᱮᱱ ᱠᱟᱱᱟ, ᱟᱵᱚ ᱫᱤᱠᱩ ᱯᱩᱥᱤ ᱮᱴᱟᱜ ᱡᱟᱹᱛᱤ ᱠᱚᱵᱚᱱ ᱧᱮᱞ ᱠᱚᱢᱟ, ᱟᱠᱚᱣᱟᱜ ᱥᱚᱢᱟᱡᱽ ᱪᱮᱫ ᱞᱮᱠᱟᱨᱮ ᱰᱮᱵᱷᱞᱚᱯᱚᱜᱼᱟ, ᱚᱱᱠᱟᱱᱟᱜ ᱫᱚ ᱟᱹᱰᱤ ᱥᱚᱠᱛᱚ ᱠᱚ ᱟᱲᱟᱜᱟ ᱟᱨ ᱵᱮᱱᱟᱣ ᱠᱟᱛᱮ, ᱵᱟᱲᱦᱟᱣ ᱠᱟᱛᱮ, ᱡᱟᱦᱟᱸ ᱞᱮᱠᱟ ᱛᱮᱜᱮ ᱡᱟᱦᱳ, ᱪᱮᱫ ᱞᱮᱠᱟ ᱛᱮᱠᱚ ᱡᱟᱹᱛᱤ ᱱᱟᱯᱟᱭᱚᱜᱼᱟ, ᱚᱱᱠᱟ ᱠᱚ ᱵᱮᱱᱟᱣᱟ᱾ ᱤᱠᱷᱟᱹᱱ ᱟᱵᱚᱨᱤᱱ ᱥᱳᱥᱟᱞ ᱢᱤᱰᱤᱭᱟ ᱨᱤᱱ ᱛᱤᱱᱟᱹᱜ ᱜᱟᱱ ᱪᱚ ᱱᱤᱡᱮᱛᱮ ᱯᱚᱱᱰᱤᱛ ᱠᱚ ᱵᱷᱟᱹᱵᱤᱜᱼᱟ, ᱟᱹᱰᱤ ᱢᱟᱨᱟᱝ ᱢᱤᱰᱤᱭᱟ ᱠᱚ ᱵᱷᱟᱹᱵᱤᱜᱼᱟ, ᱩᱱᱠᱩᱣᱟᱜ ᱢᱟ ᱪᱮᱫ ᱦᱚᱸ ᱤᱭᱩᱴᱩᱵᱽ ᱨᱮᱭᱟᱜ ᱛᱟᱠᱚ ᱤᱭᱟᱹ ᱵᱟᱹᱱᱩᱜ ᱟᱹᱱᱤᱡ, ᱱᱚᱣᱟ ᱜᱟᱭᱤᱰᱞᱟᱭᱤᱱ ᱦᱚᱸ ᱪᱮᱫ ᱦᱚᱸ ᱵᱟᱹᱱᱩᱜ ᱟᱹᱱᱤᱡ᱾ ᱩᱱᱠᱩ ᱟᱹᱛᱷᱟᱹᱣᱲᱤ ᱠᱚ ᱟᱲᱟᱜ ᱜᱤᱰᱤ ᱠᱟᱜᱼᱟ, ᱟᱡᱟᱜ ᱥᱚᱢᱟᱡᱽ ᱵᱚᱫᱱᱟᱢᱮᱱ ᱪᱟᱦᱮ ᱡᱟᱦᱟᱸᱭᱮᱱ, ᱚᱱᱠᱟ ᱠᱚ ᱟᱲᱟᱜᱮᱜᱼᱟ᱾ ᱢᱮᱱᱠᱷᱟᱱ ᱱᱮᱦᱚᱨ ᱱᱚᱣᱟ ᱜᱮ ᱛᱟᱦᱮᱱ ᱠᱟᱱᱟ, ᱛᱤᱱᱟᱹᱜ ᱜᱟᱱ ᱡᱤᱱᱤᱥ ᱥᱳᱥᱟᱞ ᱢᱤᱰᱤᱭᱟ ᱨᱮ ᱟᱲᱟᱜ ᱫᱚᱨᱠᱟᱨᱚᱜᱼᱟ, ᱛᱤᱱᱟᱹᱜ ᱜᱟᱱ ᱡᱤᱱᱤᱥ ᱵᱟᱝ ᱟᱲᱟᱜ ᱫᱚᱨᱠᱟᱨᱚᱜᱼᱟ, ᱚᱱᱟ ᱫᱚ ᱟᱠᱚ ᱫᱚ ᱵᱤᱪᱟᱹᱨ ᱞᱟᱹᱠᱛᱤᱜ ᱠᱟᱱᱟ᱾ ᱥᱟᱹᱨᱤᱜᱮ ᱡᱩᱫᱤ ᱟᱡ ᱮ ᱥᱟᱱᱛᱟᱲ ᱦᱚᱯᱚᱱ ᱠᱟᱱᱟ ᱟᱨ ᱟᱹᱫᱤᱵᱟᱹᱥᱤ ᱠᱟᱱᱟ, ᱟᱨ ᱥᱟᱹᱨᱤᱜᱮ ᱡᱩᱫᱤ ᱟᱡᱟᱜ ᱦᱚᱲᱢᱚ ᱨᱮᱦᱚᱸ ᱥᱟᱱᱛᱟᱲ ᱢᱟᱭᱟᱝ ᱞᱤᱸᱡᱤᱱ ᱠᱟᱱᱟ, ᱮᱱᱠᱷᱟᱱ ᱥᱟᱱᱛᱟᱲ ᱢᱟᱭᱟᱝ ᱵᱚᱫᱱᱟᱢ ᱞᱟᱹᱜᱤᱫ ᱫᱚ ᱵᱟᱭ ᱨᱤᱠᱟᱹᱭ ᱞᱟᱹᱠᱛᱤ ᱠᱟᱱᱟ᱾ ᱟᱨ ᱡᱩᱫᱤ ᱵᱤᱴᱞᱟᱹᱦᱟ ᱤᱛᱟᱹ ᱦᱚᱯᱚᱱ ᱠᱟᱱᱟᱭ, ᱮᱱᱠᱷᱟᱱ ᱫᱚ ᱚᱱᱠᱟ ᱜᱮ ᱪᱚ ᱚᱱᱟ ᱫᱚ ᱱᱟᱦᱟᱜ ᱵᱟᱭ ᱨᱚᱲᱚᱜᱚᱜ ᱠᱟᱱᱟ᱾ ᱤᱠᱷᱟᱹᱱ ᱱᱮᱦᱚᱨ ᱱᱚᱣᱟ ᱜᱮ ᱛᱟᱦᱮᱱ ᱠᱟᱱᱟ, ᱥᱟᱱᱟᱢ ᱥᱳᱥᱟᱞ ᱢᱤᱰᱤᱭᱟ ᱤᱭᱩᱴᱩᱵᱟᱨ ᱜᱚᱢᱠᱮ ᱠᱚ, ᱵᱚᱭᱦᱟ ᱠᱚ, ᱟᱯᱮ ᱫᱚᱯᱮ ᱩᱭᱦᱟᱹᱨ ᱫᱟᱲᱮᱭᱟᱜᱼᱟ, ᱫᱤᱥᱚᱢ ᱯᱮ ᱫᱟᱬᱟᱱ ᱠᱟᱱᱟ, ᱠᱷᱚᱵᱚᱨ ᱯᱮ ᱠᱟᱞᱮᱠᱥᱚᱱᱮᱜᱼᱟ, ᱚᱠᱟ ᱡᱟᱹᱛᱤ ᱨᱮᱱᱟᱝ ᱟᱨ ᱵᱟᱝ ᱚᱠᱟ ᱫᱷᱚᱨᱚᱢ ᱨᱮᱱᱟᱝ ᱟᱨ ᱵᱟᱝ ᱚᱠᱚᱭ ᱦᱚᱲᱟᱜ ᱵᱟᱭ ᱞᱚᱠᱥᱟᱱᱚᱜᱼᱟ, ᱵᱚᱨᱚᱝ ᱟᱡᱟᱜ ᱵᱷᱟᱹᱞᱟᱹᱭ ᱦᱩᱭᱩᱜᱼᱟ, ᱚᱱᱠᱟᱱᱟᱜ ᱛᱟᱵᱚᱱ ᱟᱲᱟᱜ ᱯᱮ, ᱚᱱᱠᱟᱱᱟᱜ ᱵᱮᱱᱟᱣ ᱯᱮ, ᱚᱱᱟ ᱫᱚ ᱥᱟᱨᱦᱟᱣ᱾ ᱟᱨ ᱥᱳᱥᱟᱞ ᱢᱤᱰᱤᱭᱟ ᱨᱮ ᱴᱟᱴᱠᱟ ᱜᱮ ᱦᱟᱭᱞᱟᱭᱤᱴᱚᱜ ᱞᱟᱹᱜᱤᱫ ᱥᱟᱢᱵᱟ ᱩᱨᱟᱹᱜ ᱯᱮ ᱨᱚᱲ ᱠᱟᱜᱼᱟ ᱛᱟᱵᱚᱱ, ᱫᱤᱥᱚᱢ ᱦᱚᱲ ᱜᱮ ᱟᱯᱮ ᱠᱚᱠᱞᱚ ᱟᱨ ᱵᱚᱠᱟ ᱟᱨ ᱯᱟᱜᱽᱞᱟ ᱠᱚ ᱢᱮᱛᱟ ᱯᱮᱭᱟ᱾ ᱱᱚᱣᱟ ᱜᱮ ᱤᱧ ᱫᱩᱧ ᱢᱮᱱᱟ᱾